ᱱᱤᱭᱟᱹ ᱫᱷᱟᱣ ᱫᱚ ᱱᱟᱦᱟᱜ ᱛᱟᱵᱚ ᱢᱚᱴᱤ ᱱᱟᱦᱟᱜ ᱞᱮ ᱡᱟᱶᱟᱭᱮᱭᱟ᱾ ᱦᱮᱸ ᱪᱮ ᱛᱟᱞᱟᱝ? ᱥᱟᱹᱨᱤ ᱪᱮ ᱵᱟᱝ? ᱵᱟᱝ? ᱵᱟᱢ ᱡᱟᱶᱟᱭᱟ? ᱡᱟᱶᱟᱭ ᱢᱮᱭᱟᱞᱮ᱾ ᱯᱟᱣᱫᱟ ᱠᱩᱲᱤ ᱠᱟᱱᱟ ᱱᱩᱭ ᱫᱚ᱾ ᱵᱟᱲᱣᱟ ᱠᱚᱪᱟᱨᱮ ᱴᱷᱟᱶ ᱮᱱᱟ᱾ ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱞᱚᱜ ᱨᱮ ᱡᱚᱛᱚ ᱠᱚ ᱥᱟᱹᱜᱩᱱ ᱫᱟᱨᱟᱢ᱾ ᱪᱮᱫ ᱞᱮᱠᱟ ᱢᱮᱱᱟᱜ ᱯᱮᱭᱟ? ᱟᱥᱟᱭᱮᱫᱼᱟ ᱞᱮ ᱱᱟᱯᱟᱭ ᱨᱮᱯᱮ ᱛᱟᱦᱮᱸ ᱠᱚᱜᱼᱟ, ᱟᱞᱮ ᱦᱚᱸ ᱱᱟᱯᱟᱭ ᱨᱮᱜᱮ ᱢᱮᱱᱟᱜ ᱞᱮᱭᱟ᱾ ᱟᱨ ᱱᱤᱛᱚᱝ ᱫᱚ ᱱᱚᱜᱼᱚᱭ ᱥᱮᱛᱟᱜ ᱠᱷᱚᱱ ᱥᱟᱯᱲᱟᱣ ᱨᱮᱰᱤ ᱦᱩᱭ ᱟᱠᱟᱱᱟ᱾ ᱟᱨ ᱛᱮᱦᱮᱧ ᱢᱟ ᱢᱚᱝᱜᱚᱞᱵᱟᱨ ᱠᱟᱱᱟ, ᱛᱮᱦᱮᱧ ᱫᱚ ᱜᱩᱨᱢᱮᱥᱤᱱᱤ ᱨᱮ ᱦᱟᱴ, ᱚᱸᱰᱮ ᱫᱚ ᱢᱮᱨᱚᱢ ᱠᱚ ᱥᱤᱢ ᱠᱚ ᱚᱰᱚᱠ ᱠᱚ ᱜᱮᱭᱟ ᱠᱚ᱾ ᱟᱨ ᱢᱟᱲᱟᱝ ᱟᱜ ᱵᱷᱤᱰᱤᱭᱳ ᱠᱚᱨᱮ ᱯᱮ ᱧᱮᱞ ᱟᱠᱟᱫᱼᱟ ᱛᱟᱵᱚ, ᱵᱟᱦᱟ ᱞᱤᱧ ᱟᱹᱠᱷᱨᱤᱧᱮᱫ ᱛᱟᱦᱮᱱ ᱵᱟᱹᱵᱩ ᱥᱟᱞᱟᱜ, ᱛᱚ ᱚᱱᱟ ᱯᱩᱭᱥᱟᱹ ᱠᱚ ᱢᱮᱱᱟᱜ ᱜᱮᱭᱟ᱾ ᱟᱨ ᱩᱱᱤ ᱵᱚᱥ ᱢᱟᱹᱞᱤᱠ ᱢᱟᱭ ᱜᱚᱡ ᱮᱱᱟ, ᱟᱨ ᱰᱟᱭᱵᱚᱨ ᱦᱚᱸ ᱩᱱᱤ ᱜᱮ ᱛᱟᱦᱮᱸ ᱠᱟᱱᱟᱭ᱾ ᱟᱫᱚ ᱱᱤᱭᱟᱹ ᱫᱷᱟᱣ ᱫᱚ ᱱᱟᱦᱟᱜ ᱟᱹᱣᱨᱤ ᱞᱮ ᱟᱹᱠᱷᱨᱤᱧ ᱨᱩᱣᱟᱹᱲᱟ ᱵᱟᱦᱟ ᱠᱚᱫᱚ᱾ ᱦᱮᱸ, ᱟᱹᱠᱷᱨᱤᱧᱟᱞᱮ ᱥᱮ ᱱᱟᱦᱟᱜ ᱵᱟᱝᱟ, ᱤᱫᱤ ᱪᱚᱝ᱾ ᱛᱚ ᱡᱟᱦᱟᱸ ᱛᱤᱱᱟᱹᱜ ᱯᱩᱭᱥᱟᱹ ᱞᱮᱱᱟ ᱢᱟᱲᱟᱝ ᱫᱷᱟᱣ ᱵᱟᱦᱟ ᱟᱹᱠᱷᱨᱤᱧ ᱨᱮ, ᱱᱚᱜᱼᱚᱭ ᱛᱷᱚᱲᱟ ᱫᱚᱦᱚ ᱡᱟᱣᱨᱟ ᱟᱠᱟᱫᱼᱟ ᱞᱤᱧ᱾ ᱛᱚ ᱚᱱᱟ ᱵᱟᱠᱷᱨᱟ ᱜᱮ ᱱᱚᱣᱟ ᱯᱩᱭᱥᱟᱹ ᱛᱮ ᱵᱟᱹᱵᱩ ᱞᱟᱹᱜᱤᱫ ᱢᱮᱢᱮᱫ ᱟᱹᱜᱩ ᱦᱩᱭᱩᱜᱼᱟ ᱜᱩᱨᱢᱮᱥᱤᱱᱤ ᱦᱟᱴ ᱠᱷᱚᱱ᱾ ᱛᱚ ᱱᱚᱜᱼᱚᱭ ᱱᱟᱦᱟᱜ 7ᱴᱟ ᱥᱟᱰᱮ ᱠᱟᱱᱟ, ᱟᱬᱜᱟᱛ ᱨᱮᱞᱮ ᱪᱟᱞᱟᱜ ᱠᱟᱱᱟ᱾ ᱢᱚᱱᱮ ᱢᱚᱱᱮ ᱛᱮᱫᱚ ᱮᱱᱟᱝ ᱠᱷᱚᱱ ᱞᱮ ᱪᱟᱞᱟᱜ ᱠᱟᱱᱟ, ᱥᱟᱯᱲᱟᱣ ᱥᱟᱯᱲᱟᱣ ᱛᱮᱜᱮ ᱞᱮᱴ ᱮᱱᱟ᱾ ᱟᱫᱚ ᱛᱤᱱᱟᱹᱜ ᱜᱟᱱ ᱯᱩᱭᱥᱟᱹ ᱢᱮᱱᱟᱜᱼᱟ ᱱᱟᱦᱟᱜ, ᱚᱱᱟᱛᱮ ᱦᱩᱭᱩᱜᱼᱟ ᱪᱮ ᱵᱟᱝᱟ, ᱵᱟᱝᱠᱷᱟᱱ ᱱᱟᱦᱟᱜ ᱟᱨᱦᱚᱸ ᱫᱩᱞ ᱵᱷᱚᱨᱱᱟ ᱦᱩᱭ ᱧᱚᱜᱚᱜᱼᱟ᱾ ᱛᱟᱨᱯᱚᱨᱮ ᱢᱮᱨᱚᱢ ᱟᱹᱜᱩ ᱦᱩᱭᱩᱜᱼᱟ᱾ ᱟᱨ ᱛᱮᱦᱮᱧᱟᱜ ᱵᱷᱤᱰᱤᱭᱳ ᱨᱮ ᱱᱟᱦᱟᱜ ᱠᱚᱱᱴᱤᱱᱤᱭᱩ ᱨᱮ ᱛᱟᱦᱮᱱ ᱢᱟ ᱛᱟᱵᱚ, ᱪᱮᱫ ᱞᱮᱠᱟᱱᱤᱡ ᱢᱮᱨᱚᱢ ᱞᱮ ᱟᱹᱜᱩᱭ ᱠᱟᱱᱟ ᱟᱨ ᱛᱤᱱᱟᱹᱜ ᱞᱮ ᱴᱟᱠᱟ ᱞᱮᱜᱼᱟ ᱛᱟᱦᱮᱱ ᱢᱟᱲᱟᱝ ᱫᱷᱟᱣ ᱵᱟᱦᱟ ᱟᱹᱠᱷᱨᱤᱧ ᱡᱚᱦᱚᱜ᱾ ᱵᱟᱹᱵᱩ ᱛᱤᱠᱤᱱ ᱫᱚ ᱥᱟᱯᱲᱟᱜ ᱠᱟᱱᱟ ᱠᱤᱱ, ᱤᱧ ᱫᱚ ᱥᱟᱯᱲᱟᱣ ᱨᱮᱰᱤ ᱟᱠᱟᱱᱟ᱾ ᱛᱚ ᱯᱩᱭᱥᱟᱹ ᱢᱟᱲᱟᱝ ᱵᱚ ᱦᱤᱥᱟᱹᱵ ᱞᱮᱜᱮ ᱛᱤᱱᱟᱹᱜ ᱢᱮᱱᱟᱜᱼᱟ ᱟᱨ ᱛᱤᱱᱟᱹᱜ ᱠᱚᱛᱮ ᱱᱟᱦᱟᱜ ᱢᱮᱨᱚᱢ ᱠᱚ ᱤᱱᱟᱹᱜ ᱯᱩᱭᱥᱟᱹ ᱛᱮ ᱧᱟᱢᱚᱜ ᱟᱠᱚ ᱥᱮ ᱵᱟᱝ᱾ ᱟᱨ ᱫᱟᱜ ᱵᱚᱛᱚᱞ ᱠᱚᱫᱚ? ᱫᱟᱜ ᱵᱚᱛᱚᱞ? ᱯᱩᱭᱥᱟᱹ ᱰᱷᱮᱨ ᱫᱷᱟᱨᱟ ᱵᱤᱱ ᱥᱟᱵ ᱟᱠᱟᱫ ᱪᱮ? ᱯᱩᱭᱥᱟᱹ ᱫᱚ ᱱᱮᱜᱼᱮ᱾ ᱢᱮᱨᱚᱢᱮ ᱞᱮᱠᱷᱟ ᱜᱚᱫᱮᱜᱼᱟ᱾ ᱱᱚᱜᱼᱚᱭ ᱛᱟᱨᱟ ᱛᱟᱵᱚ ᱢᱮᱱᱟᱜᱼᱟ 10-10, ᱟᱫᱚ ᱱᱚᱣᱟ ᱠᱚᱫᱚ ᱱᱟᱜ ᱜᱚᱴᱟ ᱦᱩᱭᱩᱜᱼᱟ, ᱜᱚᱴᱟᱭᱟᱞᱤᱧ᱾ ᱱᱚᱜᱼᱚᱭ 1500, ᱟᱨ ᱱᱚᱜᱼᱚᱭ ᱱᱚᱣᱟ ᱠᱚ ᱢᱮᱱᱟᱜᱼᱟ 10-10᱾ ᱰᱮᱞᱤ 20 ᱴᱟᱠᱟ ᱟᱹᱠᱷᱨᱤᱧᱚᱜ ᱠᱟᱱ ᱛᱟᱦᱮᱱ ᱫᱚ, ᱚᱱᱟᱛᱮ ᱱᱟᱜ ᱰᱷᱮᱨ ᱜᱚᱫ ᱟᱠᱟᱱᱟ᱾ ᱟᱨ ᱱᱚᱣᱟ ᱱᱤᱛᱚᱜ ᱜᱮ ᱜᱚᱴᱟᱭᱟᱵᱚ ᱪᱮ ᱜᱚ? ᱦᱮᱸ? ᱪᱮᱫ ᱯᱩᱭᱥᱟᱹᱧ ᱜᱚᱴᱟᱭᱟ? ᱱᱚᱰᱮ 1500 ᱢᱮᱱᱟᱜᱼᱟ, ᱱᱚᱰᱮ ᱪᱮᱫ ᱯᱩᱭᱥᱟᱹ ᱠᱚᱛᱟᱢ ᱢᱮᱱᱟᱜᱼᱟ? ᱠᱷᱩᱪᱨᱟᱹ ᱢᱩᱪᱨᱟᱹ ᱦᱟᱸᱜ᱾ ᱡᱟᱦᱟᱸ ᱫᱚᱠᱟᱱ ᱠᱚᱨᱮ ᱡᱟᱦᱟᱸ ᱪᱮᱫ ᱯᱩᱭᱥᱟᱹ ᱠᱚ ᱢᱮᱱᱟᱜᱼᱟ, ᱚᱱᱟ ᱠᱚᱫᱚ ᱦᱮᱡ ᱚᱰᱚᱠ ᱵᱟᱲᱟ ᱜᱚᱫᱚᱜ ᱯᱷᱟᱭ ᱯᱷᱟᱭ, ᱴᱟᱭᱤᱢ ᱵᱟᱹᱱᱩᱜᱼᱟ, ᱵᱟᱠᱷᱟᱱ ᱱᱚᱝᱠᱟ ᱜᱮ ᱪᱚᱞᱚ᱾ ᱱᱚᱝᱠᱟ ᱫᱚ ᱵᱟᱠᱚ ᱤᱫᱤᱭᱟ ᱯᱟᱹᱭᱠᱟᱹᱨᱤ᱾ 10 10 ᱜᱟᱱ ᱱᱟᱭ ᱞᱤᱵᱚ ᱢᱮᱱᱟ ᱠᱚ᱾ ᱱᱟᱭ ᱞᱤᱵᱚ, ᱱᱟᱭ ᱛᱚ ᱱᱟᱭ ᱫᱮ᱾ ᱱᱚᱣᱟ ᱥᱩᱫᱷᱟᱹ ᱜᱮ ᱯᱩᱭᱥᱟᱹ ᱤᱫᱤ ᱦᱩᱭᱩᱜ ᱠᱟᱱᱟ, ᱦᱚᱨᱚᱵᱚᱨᱚᱜ ᱠᱟᱱᱟ ᱠᱤᱱ, ᱵᱟᱹᱠᱤᱱ ᱛᱟᱺᱜᱤ ᱞᱤᱫᱤᱧᱟ, ᱫᱟᱹᱲ ᱠᱮᱜᱼᱟ ᱠᱤᱱ᱾ ᱱᱚᱝᱠᱟ ᱜᱮ ᱚᱰᱚᱠ ᱟᱠᱚ ᱢᱤᱫᱴᱟᱝ ᱵᱟᱠᱥᱚ ᱨᱮ ᱢᱤᱫ ᱵᱟᱠᱥᱚ ᱯᱩᱭᱥᱟᱹ᱾ ᱪᱮᱞᱮ ᱛᱟᱞᱟᱝ ᱱᱟᱥᱛᱟ ᱵᱟᱲᱟᱭᱮᱱᱟᱢ? ᱱᱟᱥᱛᱟᱜ ᱠᱟᱹᱱᱟᱹᱧ᱾ ᱱᱟᱥᱛᱟᱜ ᱠᱟᱱᱟᱢ? ᱛᱮᱦᱮᱧ ᱫᱚ ᱞᱮᱴ ᱫᱷᱟᱨᱟᱭ ᱵᱮᱨᱮᱫ ᱟᱠᱟᱱᱟ, ᱱᱚᱛᱮ ᱨᱮᱫᱚ ᱟᱭᱳ ᱪᱟᱭ ᱧᱩᱭᱮᱫᱼᱟ ᱴᱟᱭᱜᱚᱨ ᱥᱟᱞᱟᱜ᱾ ᱱᱟᱥᱛᱟ ᱧᱚᱜᱚᱜ ᱠᱟᱱᱟ᱾ ᱦᱳᱭ, ᱛᱚᱵᱮ ᱢᱟ, ᱪᱟᱞᱟᱜ ᱠᱟᱱᱟᱞᱮ᱾ ᱡᱷᱚᱱᱚᱨ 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 ᱥᱟᱰᱮ ᱠᱟᱱᱟ᱾ ᱚᱰᱚᱠ ᱩᱛᱟᱹᱨ ᱮᱱᱟ ᱠᱤᱱ ᱯᱟᱨᱴᱱᱟᱨᱥᱤᱯ᱾ ᱫᱚᱠᱟᱱ ᱨᱮ ᱯᱩᱭᱥᱟᱹ ᱫᱚ ᱵᱟᱹᱧ ᱚᱰᱚᱠ ᱠᱟᱜᱼᱟ᱾ ᱦᱟᱴ ᱪᱟᱞᱟᱣ ᱠᱟᱛᱮᱱ ᱛᱟᱵᱚ ᱨᱩᱣᱟᱹᱲ ᱮᱱᱟᱞᱮ ᱠᱤᱨᱤᱧ ᱵᱟᱲᱟ ᱦᱟᱱᱛᱮ᱾ ᱟᱨ ᱩᱱᱟᱹᱜ ᱵᱷᱤᱲ ᱜᱮᱭᱟ ᱥᱮ, ᱜᱟᱹᱰᱤ ᱠᱚᱦᱚᱸ ᱯᱩᱨᱟᱹ ᱡᱟᱢ ᱜᱮᱭᱟ, ᱟᱨ ᱢᱮᱨᱚᱢ ᱦᱟᱴ ᱨᱮᱦᱚᱸ ᱥᱚᱠᱛᱚ ᱵᱷᱤᱲ ᱜᱮᱭᱟ, ᱚᱱᱟᱛᱮ ᱱᱟᱜ ᱵᱷᱤᱰᱤᱭᱳ ᱠᱚ ᱵᱟᱞᱮ ᱵᱮᱱᱟᱣ ᱞᱮᱜᱼᱟ ᱛᱟᱵᱚ᱾ ᱟᱨ ᱦᱚᱲ ᱯᱟᱨᱚᱢᱚᱜ ᱜᱮ ᱵᱟᱢ ᱫᱟᱲᱮᱭᱟᱜᱼᱟ, ᱚᱱᱟ ᱠᱚᱨᱮ ᱦᱚᱲ ᱫᱟᱬᱟ ᱵᱟᱲᱟ ᱜᱮ ᱵᱟᱢ ᱫᱟᱲᱮᱭᱟᱜᱼᱟ, ᱩᱱᱟᱹᱜ ᱡᱳᱨ ᱵᱷᱤᱲ᱾ ᱚᱱᱟᱛᱮ ᱛᱟᱵᱚ ᱵᱷᱤᱰᱤᱭᱳ ᱠᱚ ᱵᱟᱞᱮ ᱵᱮᱱᱟᱣ ᱞᱮᱜᱼᱟ᱾ ᱟᱨ ᱯᱷᱟᱭᱱᱟᱞᱤ ᱠᱤᱨᱤᱧ ᱠᱮᱫᱮᱭᱟᱞᱮ ᱱᱟᱜ ᱱᱩᱭ ᱛᱟᱨᱟ ᱵᱩᱰᱷᱤ ᱮᱸᱜᱟ᱾ ᱢᱟᱨᱟᱝ ᱠᱚ ᱪᱮᱫ? ᱢᱟᱨᱟᱝ ᱠᱚ ᱪᱮᱫ? ᱢᱟᱨᱟᱝ ᱥᱟᱭᱤᱡ ᱢᱮᱨᱚᱢ ᱮᱸᱜᱟ ᱠᱟᱱᱟ᱾ ᱟᱨ ᱠᱤᱨᱤᱧ ᱠᱮᱫᱮᱭᱟᱞᱮ ᱱᱟᱜ 5,500 ᱛᱮ᱾ ᱥᱚᱠᱛᱚ ᱠᱚ ᱫᱟᱢ ᱟᱠᱟᱫ ᱠᱚᱣᱟ ᱛᱟᱵᱚ ᱯᱟᱹᱴᱷᱤ ᱠᱚᱫᱚ᱾ ᱯᱟᱹᱴᱷᱤ ᱦᱚᱯᱚᱱ ᱠᱚᱫᱚ 4.5 ᱠᱷᱚᱱ ᱪᱮᱛᱟᱱ᱾ 4 ᱠᱷᱚᱱ ᱪᱮᱛᱟᱱ ᱜᱮ, 4 ᱠᱷᱚᱱ ᱞᱟᱛᱟᱨ ᱫᱚ ᱵᱟᱝ, ᱡᱚᱛᱚ ᱜᱮ᱾ ᱛᱚ ᱟᱞᱮ ᱫᱚ ᱱᱟᱦᱟᱜ 5.5 ᱛᱮᱞᱮ ᱟᱹᱜᱩ ᱠᱮᱫᱮᱭᱟ᱾ ᱱᱩᱭ ᱫᱚ ᱢᱮᱱᱮᱫᱼᱟ ᱞᱮ ᱵᱟᱨ ᱫᱷᱟᱣ ᱜᱟᱱᱮ ᱦᱚᱯᱚᱱ ᱟᱭᱳᱜᱼᱟ ᱟᱨ ᱜᱩᱡᱩᱜ ᱨᱮᱦᱚᱸ ᱴᱷᱤᱠ ᱜᱮᱭᱟ᱾ ᱚᱱᱟ ᱦᱤᱥᱟᱹᱵ ᱛᱮ ᱱᱟᱦᱟᱜ ᱢᱟᱨᱟᱝ ᱮᱸᱜᱟ ᱞᱮ ᱟᱹᱜᱩ ᱟᱠᱟᱫᱮᱭᱟ᱾ ᱢᱟᱨᱟᱝ ᱢᱟᱨᱟᱝ ᱯᱟᱪᱷᱮ ᱞᱮ ᱦᱚᱯᱚᱱ ᱮ ᱜᱚ, ᱱᱩᱠᱩ ᱪᱮᱫ ᱞᱮᱠᱟ ᱦᱤᱞᱟᱹᱜ ᱠᱟᱱᱟ᱾ ᱟᱨ ᱢᱟᱨᱟᱝ ᱢᱟᱨᱟᱝ ᱯᱟᱪᱷᱮ ᱱᱮ ᱵᱟᱹᱰ ᱠᱚ ᱠᱷᱟᱱ ᱫᱚ ᱚᱱᱟ ᱦᱤᱥᱟᱹᱵ ᱛᱮ ᱱᱟᱦᱟᱜ ᱞᱮ ᱟᱹᱜᱩ ᱟᱠᱟᱫᱮᱭᱟ᱾ ᱟᱨ ᱵᱟᱝᱠᱷᱟᱱ ᱫᱚ ᱧᱮᱞ ᱦᱩᱭᱩᱜᱼᱟ ᱱᱟᱦᱟᱜ, ᱵᱟᱝᱠᱷᱟᱱ ᱫᱚ ᱠᱟᱴᱤᱝ ᱯᱷᱟᱴᱤᱝ ᱦᱩᱭᱩᱜᱼᱟ ᱱᱟᱦᱟᱜ᱾ ᱦᱳᱭ, ᱦᱮᱲᱦᱮᱫ ᱠᱚᱛᱮ᱾ ᱟᱨ ᱦᱮᱲᱦᱮᱫ ᱠᱚᱛᱮ ᱛᱟᱵᱚ ᱡᱤᱞ ᱛᱮᱫᱚ ᱞᱟᱜᱮ ᱯᱚᱲᱟ ᱵᱤᱡᱩ ᱡᱚᱱᱚᱛᱟ ᱫᱚᱞ᱾ ᱡᱤᱞ ᱛᱮᱫᱚ ᱟᱹᱪᱩ ᱠᱚ ᱥᱚᱠᱛᱚ ᱠᱚ ᱧᱟᱢᱚᱜ ᱜᱮᱭᱟ, ᱚᱱᱟᱛᱮ ᱱᱟᱦᱟᱜ ᱵᱷᱟᱹᱵᱤ ᱟᱠᱟᱫ ᱞᱮ, ᱵᱟᱠᱷᱟᱱ ᱱᱟᱦᱟᱜ ᱚᱲᱟᱜ ᱨᱮ ᱱᱟᱦᱟᱜ ᱵᱟᱠᱚ ᱠᱩᱥᱤᱭᱟᱭ ᱠᱷᱟᱱ ᱱᱟᱦᱟᱜ ᱠᱟᱴᱤᱝ ᱦᱩᱭᱩᱜᱼᱟ, ᱟᱨ ᱠᱩᱥᱤᱭᱟᱭ ᱠᱷᱟᱱ ᱠᱚ ᱱᱟᱦᱟᱜ ᱟᱹᱥᱩᱞ ᱦᱩᱭᱩᱜᱼᱟ᱾ ᱚᱲᱟᱜ ᱥᱮᱴᱮᱨ ᱠᱟᱛᱮ ᱱᱟᱦᱟᱜ ᱵᱚᱱ ᱧᱮᱞᱮᱭᱟ ᱛᱤᱱᱟᱹᱜ ᱢᱟᱨᱟᱝ ᱤᱡ ᱠᱟᱱᱟᱭ ᱛᱟᱵᱚ᱾ ᱟᱨ ᱱᱚᱰᱮ ᱠᱷᱚᱱ ᱦᱚᱸ ᱜᱟᱹᱰᱤ ᱨᱮᱢᱟ ᱵᱟᱭ ᱧᱮᱞᱚᱜᱼᱟ ᱱᱟᱦᱟᱜ᱾ ᱟᱨ ᱚᱱᱛᱮ ᱨᱮ ᱟᱡ ᱫᱚ ᱯᱟᱹᱪᱷᱞᱟᱹ ᱥᱤᱴ ᱨᱮ ᱫᱩᱲᱩᱵ ᱟᱠᱟᱱᱟᱭ ᱮᱠᱞᱟ ᱜᱮ᱾ ᱪᱚᱞᱚ ᱱᱤᱛᱚᱝ ᱫᱚ ᱪᱟᱞᱟᱣ ᱞᱮᱱ ᱜᱮᱵᱚ, ᱨᱩᱣᱟᱹᱲ ᱠᱟᱱᱟᱞᱮ᱾ ᱱᱤᱛᱚᱜ ᱢᱮᱱᱟᱜ ᱞᱮᱭᱟ ᱥᱩᱸᱰᱷᱚᱲ ᱨᱮ᱾ ᱚᱠᱟ ᱛᱮᱞᱮ ᱨᱩᱣᱟᱹᱲ ᱠᱟᱱᱟ? ᱮᱱᱟᱱ ᱫᱚ ᱚᱱᱟ ᱵᱩᱨᱩ ᱥᱮᱫ ᱛᱮᱞᱮ ᱦᱮᱡ ᱮᱱᱟ, ᱵᱩᱨᱩ ᱵᱷᱤᱛᱤᱨ ᱵᱷᱤᱛᱤᱨ ᱟᱹᱛᱩ ᱥᱮᱫ ᱛᱮ, ᱟᱨ ᱱᱤᱛᱚᱝ ᱫᱚ ᱱᱚᱝᱠᱟ ᱛᱮᱞᱮ ᱨᱩᱣᱟᱹᱲ ᱠᱟᱱᱟ᱾ ᱟᱨ ᱥᱚᱠᱛᱚ ᱡᱟᱢ ᱜᱮᱭᱟ ᱛᱟᱵᱚᱱ ᱱᱤᱛᱚᱜ, ᱦᱟᱴ ᱜᱟᱹᱰᱤ ᱠᱚ ᱦᱤᱡᱩᱜ ᱠᱟᱱᱟ ᱥᱮ, ᱨᱳᱰ ᱠᱚ᱾ ᱥᱮᱴᱮᱨ ᱟᱠᱟᱱᱟ ᱛᱟᱵᱚ ᱯᱟᱴᱯᱩᱨ, ᱟᱨ ᱯᱟᱴᱯᱩᱨ ᱨᱮ ᱱᱟᱥᱮᱱᱟᱜ ᱞᱮ ᱱᱟᱥᱛᱟ ᱧᱚᱜᱚᱜ ᱠᱟᱱᱟ᱾ ᱜᱳᱞᱰᱮᱱ ᱪᱤᱯᱥ, ᱢᱮᱴᱟᱞ, ᱯᱩᱨᱤ᱾ ᱯᱩᱨᱤ ᱠᱚ᱾ ᱟᱨ ᱨᱮᱸᱜᱮᱡ ᱠᱮᱫ ᱞᱮᱭᱟ᱾ ᱟᱨ ᱜᱩᱨᱢᱮᱥᱚᱨ ᱨᱮᱫᱚ ᱪᱮᱫ ᱦᱚᱸ ᱵᱟᱞᱮ ᱡᱚᱢ ᱞᱮᱜᱼᱟ᱾ ᱚᱱᱟᱛᱮ ᱱᱚᱰᱮ ᱞᱮ ᱱᱟᱥᱛᱟ ᱛᱚᱨᱟᱜ ᱠᱟᱱᱟ ᱟᱨ ᱥᱤᱫᱷᱟᱹ ᱱᱟᱦᱟᱜ ᱚᱲᱟᱜ ᱪᱟᱞᱟᱜ ᱦᱩᱭᱩᱜᱼᱟ᱾ ᱟᱨ ᱵᱟᱹᱵᱩ ᱪᱮᱫ ᱡᱚᱢᱮᱜᱼᱟᱭ? ᱵᱟᱹᱵᱩ ᱫᱚ ᱚᱢᱩᱞ ᱠᱩᱞ, ᱪᱮᱫ ᱦᱚᱸ ᱵᱟᱭ ᱡᱚᱢ ᱫᱟᱲᱮᱭᱟᱜ ᱠᱟᱱ ᱫᱚ, ᱚᱱᱟᱛᱮ ᱰᱟᱴᱟ ᱦᱟᱹᱥᱩ ᱛᱮ ᱫᱟᱜ ᱯᱚᱫᱟᱨᱛᱷᱚ ᱠᱚᱜᱮ ᱧᱩᱭᱮᱜᱼᱟ᱾ ᱴᱷᱤᱠ ᱜᱮᱭᱟ, ᱱᱚᱜᱼᱚᱭ ᱟᱭᱴᱮᱢ ᱫᱚ ᱡᱚᱢ ᱧᱚᱜ ᱦᱩᱭ ᱞᱮᱱ ᱜᱮ, ᱛᱟᱨᱯᱚᱨᱮ ᱱᱟᱦᱟᱜ ᱪᱟᱞᱟᱜ ᱟᱵᱚ ᱚᱲᱟᱜ ᱛᱮ᱾ ᱮᱭ ᱢᱮᱨᱚᱢ ᱫᱚ᱾ ᱱᱤᱛᱚᱝ ᱞᱮ ᱥᱮᱴᱮᱨ ᱟᱠᱟᱱᱟ ᱛᱟᱵᱚ ᱯᱟᱧᱡᱟᱬ ᱜᱷᱟᱹᱴᱤ, ᱟᱨ ᱠᱟᱹᱴᱤᱡ ᱯᱚᱨᱮ ᱠᱷᱟᱱ ᱚᱲᱟᱜ ᱞᱮ ᱥᱮᱴᱮᱨᱚᱜᱼᱟ ᱱᱟᱦᱟᱜ᱾ ᱱᱩᱭ ᱫᱚ ᱯᱩᱨᱟᱹ ᱜᱮ ᱜᱤᱫᱽᱨᱟᱹ ᱠᱟᱱᱟᱭ, ᱠᱚᱱᱴᱤᱱᱤᱭᱩ ᱪᱟᱹᱞᱩ ᱟᱠᱟᱱᱟ᱾ ᱡᱚᱢ ᱞᱟᱹᱜᱤᱫ ᱯᱟᱞᱦᱟ ᱱᱚᱛᱮ ᱠᱷᱚᱱ ᱜᱮᱞᱮ ᱨᱟᱪᱟᱜ ᱛᱚᱨᱟᱭᱮᱜᱼᱟ ᱱᱚᱜᱼᱚᱭ, ᱥᱟᱨᱡᱚᱢ ᱯᱟᱞᱦᱟ᱾ ᱟᱨ ᱯᱩᱨᱟᱹ ᱪᱮᱨᱦᱟ ᱛᱟᱵᱚ, ᱱᱚᱣᱟ ᱫᱚ ᱥᱮᱠᱮᱱᱰ ᱵᱟᱨ ᱱᱟᱦᱟᱜ ᱥᱟᱜᱮᱱᱚᱜ ᱠᱟᱱᱟ᱾ ᱯᱩᱨᱟᱹ ᱪᱮᱨᱦᱟ ᱥᱟᱜᱮᱱ ᱟᱠᱟᱱᱟ, ᱱᱚᱜᱼᱚᱭ ᱧᱮᱞ ᱫᱟᱲᱮᱭᱟᱜ ᱠᱟᱱᱟ ᱯᱮ ᱥᱟᱠᱟᱢ᱾ ᱟᱨ ᱱᱩᱭ ᱴᱟᱺᱰᱤ ᱫᱤᱥᱚᱢ ᱢᱮᱨᱚᱢ ᱠᱟᱱᱟᱭ, ᱥᱟᱨᱡᱚᱢ ᱠᱚᱭ ᱡᱚᱢᱟ ᱪᱮ ᱵᱟᱝᱟ ᱱᱟᱦᱟᱜ, ᱵᱟᱠᱷᱟᱱ ᱢᱩᱥᱠᱤᱞ᱾ ᱯᱷᱟᱭᱱᱟᱞᱤ ᱱᱟᱦᱟᱜ ᱚᱲᱟᱜ ᱛᱮᱞᱮ ᱥᱮᱴᱮᱨ ᱠᱮᱫᱮᱭᱟ ᱢᱮᱢᱮᱫ ᱫᱚ᱾ ᱟᱨ ᱚᱲᱟᱜ ᱥᱮᱫ ᱞᱮ ᱠᱷᱟᱹᱲ ᱧᱚᱜᱮ ᱠᱟᱱᱟ, ᱡᱚᱴᱟᱣ ᱠᱚᱧ ᱧᱮᱞ ᱧᱚᱜ ᱠᱚᱣᱟ, ᱢᱮᱱᱟᱜ ᱠᱚᱣᱟ ᱡᱮᱛᱮ ᱵᱟᱝ ᱟᱡ ᱞᱮᱠᱟᱱ ᱠᱚ᱾ ᱤᱱᱟᱹ ᱜᱤᱫᱽᱨᱟᱹ ᱢᱮᱱᱟᱭ, ᱩᱱᱟᱹᱜ ᱜᱟᱱ ᱜᱤᱫᱽᱨᱟᱹ ᱮᱵᱮ ᱫᱟᱲᱮᱭᱟᱠᱚᱣᱟᱹᱧ ᱢᱮᱱᱟᱭ ᱵᱟᱝ᱾ ᱱᱚᱜᱼᱚᱭ ᱛᱟᱵᱚ 5:30᱾ ᱪᱮᱞᱮ ᱢᱤᱫᱴᱤᱡ ᱠᱩᱥᱤᱭᱟᱭ ᱠᱟᱱᱟᱢ ᱪᱮ ᱵᱟᱝ? ᱠᱩᱪᱷᱤ ᱜᱮ᱾ ᱡᱤᱞᱤᱧ ᱮᱸᱜᱟ ᱠᱟᱱᱟᱭ, ᱡᱤᱞᱤᱧ᱾ ᱫᱟᱜ ᱯᱟᱞᱮ ᱧᱩᱭᱟ, ᱫᱟᱜ᱾ ᱫᱟᱜ ᱵᱟᱹᱱᱩᱜ? ᱫᱟᱜ ᱵᱟᱹᱱᱩᱜᱼᱟ ᱢᱟᱹᱭ᱾ ᱱᱚᱰᱮ ᱪᱮᱫ ᱠᱚᱢ ᱛᱚᱞᱮᱭᱟ? ᱫᱟᱜ ᱯᱮᱨᱮᱡ, ᱫᱟᱠᱟ ᱯᱮᱨᱮᱡᱟᱭ ᱱᱚᱰᱮ ᱫᱚ᱾ ᱚᱱᱛᱮ ᱨᱮᱜᱮ᱾ ᱜᱷᱚᱲᱟ ᱠᱚ ᱧᱮᱞ ᱧᱚᱜ ᱦᱚᱪᱚᱭ ᱢᱮ ᱛᱟᱦᱞᱮ᱾ ᱦᱳᱭ ᱢᱟ, ᱪᱮᱫ ᱢᱟᱨᱟᱝ ᱢᱟᱨᱟᱝ ᱠᱚᱭᱚᱜᱮᱜᱼᱟ᱾ ᱜᱤᱫᱽᱨᱟᱹ ᱛᱟᱞᱮ ᱛᱤᱱᱟᱹᱜ ᱜᱟᱱ ᱢᱮᱱᱟᱜ ᱠᱚᱣᱟ ᱩᱱᱠᱩ? ᱟᱢᱨᱮᱱ ᱯᱩᱛᱨᱤ ᱜᱤᱫᱽᱨᱟᱹ ᱠᱚ, ᱯᱩᱛᱨᱟ ᱜᱤᱫᱽᱨᱟᱹ ᱠᱚ, ᱯᱩᱛᱨᱟ ᱜᱤᱫᱽᱨᱟᱹ ᱜᱮ ᱢᱮᱱᱟᱜ ᱠᱚᱣᱟ᱾ ᱱᱩᱭ ᱫᱚ ᱛᱟᱵᱚ ᱪᱮᱫ ᱟᱹᱛᱩ ᱨᱤᱱᱤᱡ ᱠᱟᱱᱟᱭ? ᱪᱟᱢᱯᱟ ᱚᱫᱟ᱾ ᱪᱟᱢᱯᱟ ᱚᱫᱟ ᱠᱩᱲᱤ ᱠᱟᱱᱟᱭ ᱱᱩᱭ ᱫᱚ᱾ ᱵᱟᱲᱣᱟ ᱠᱚᱪᱟ ᱨᱮ ᱴᱷᱟᱶ ᱮᱱᱟᱭ᱾ ᱟᱫᱚ ᱤᱭᱟᱹ ᱫᱟᱨᱟᱭ ᱠᱟᱱᱟ, ᱟᱫᱷᱚᱲ ᱫᱟᱨᱟᱭ᱾ ᱢᱟᱲᱟᱝ ᱫᱚᱭ ᱡᱟᱶᱟᱭ ᱵᱟᱲᱟ ᱞᱮᱱᱟ᱾ ᱯᱟᱜᱽᱨᱟ ᱞᱮ, ᱚᱱᱟ ᱯᱟᱜᱽᱨᱟ ᱛᱮᱠᱚ ᱯᱟᱜᱽᱨᱟ ᱞᱮ, ᱯᱟᱜᱽᱨᱟ ᱠᱚᱫᱚ ᱠᱚ ᱚᱡᱚᱜ ᱠᱟᱜ ᱜᱮᱭᱟ᱾ ᱯᱟᱜᱽᱨᱟ ᱞᱮᱫᱟᱭ ᱠᱚ? ᱦᱳᱭ᱾ ᱦᱳᱭ, ᱢᱟ ᱡᱚᱢ ᱵᱟᱲᱟ ᱞᱮᱢ, ᱫᱟᱜ ᱠᱚᱞᱮ ᱮᱢ ᱧᱚᱜ ᱟᱭᱟ, ᱟᱫᱚ ᱱᱟᱦᱟᱜ ᱞᱮ ᱠᱟᱹᱢᱤ ᱠᱚᱞᱮ ᱞᱟᱹᱭ ᱟᱭᱟ᱾ ᱚᱱᱠᱟ ᱥᱤᱛᱩᱝ, ᱚᱱᱠᱟ ᱩᱫᱽᱜᱟᱹᱨ ᱠᱟᱱᱟ ᱛᱟᱵᱚ, ᱚᱲᱟᱜ ᱨᱮ ᱛᱟᱦᱮᱸ ᱜᱮ ᱵᱟᱭ ᱛᱟᱦᱮᱸ ᱠᱟᱱᱟ᱾ ᱠᱩᱞᱟᱨ ᱦᱚᱸ ᱠᱟᱹᱢᱤ ᱵᱟᱭ ᱮᱢᱮᱜᱼᱟ, ᱯᱷᱮᱱ ᱦᱚᱸ ᱠᱟᱹᱢᱤ ᱵᱟᱭ ᱮᱢᱮᱜᱼᱟ, ᱪᱮᱫ ᱦᱚᱸ ᱵᱟᱝ᱾ ᱮᱥᱤ ᱫᱚ ᱦᱩᱱᱟᱹᱝ ᱠᱟᱹᱢᱤ ᱨᱮ ᱮᱢ ᱜᱮᱭᱟ, ᱟᱫᱚ ᱮᱥᱤ ᱢᱟ ᱵᱟᱵᱚ ᱞᱟᱜᱟᱣ ᱠᱟᱜᱼᱟ᱾ ᱛᱚ ᱱᱚᱜᱼᱚᱭ ᱱᱚᱣᱟ ᱫᱟᱨᱮ ᱵᱩᱴᱟᱹ ᱮᱥᱤ ᱨᱮᱜᱮ ᱱᱤᱛᱚᱝ ᱫᱚ ᱫᱩᱲᱩᱵ ᱦᱩᱭ ᱟᱠᱟᱱᱟ, ᱚᱥᱳᱠ ᱫᱟᱨᱮ ᱵᱩᱴᱟᱹ ᱨᱮ᱾ ᱡᱚᱛᱚ ᱞᱮ ᱚᱰᱚᱠ ᱯᱷᱟᱨᱪᱟ ᱟᱠᱟᱱᱟ, ᱞᱟᱜᱟ ᱛᱩᱫ ᱟᱠᱟᱫ ᱞᱮ᱾ ᱩᱱᱠᱤᱱ ᱦᱟᱱᱛᱮ ᱨᱮ ᱫᱩᱲᱩᱵ ᱟᱠᱟᱱᱟ ᱠᱤᱱ᱾ ᱱᱚᱜᱼᱚᱭ ᱱᱚᱛᱮ ᱨᱮ ᱠᱟᱹᱢᱤ ᱡᱚᱝᱟᱜ ᱠᱟᱱᱟ, ᱪᱟᱨᱮᱡ ᱮ ᱪᱤᱨᱟᱹᱭᱮᱫᱼᱟ᱾ ᱪᱮᱫ ᱞᱮᱠᱟᱢ ᱪᱤᱨᱟᱹᱭᱮᱫ ᱛᱟᱞᱟᱝᱟ ᱥᱮ ᱪᱤᱨᱟᱹᱭ ᱢᱮ᱾ ᱤᱱᱠᱟᱹ ᱜᱤᱧ ᱪᱮᱨᱮᱡ ᱵᱟᱲᱟᱭᱮᱫᱼᱟ᱾ ᱦᱳᱭᱛᱳ ᱪᱮᱫ ᱞᱮᱠᱟ ᱪᱚ᱾ ᱢᱚᱴᱟ ᱢᱚᱴᱟ᱾ ᱢᱟᱥᱮ ᱜᱮᱫ ᱢᱮ, ᱪᱮᱫ ᱞᱮᱠᱟᱢ ᱜᱮᱫ? ᱢᱟᱱᱮ ᱢᱤᱫᱴᱟᱝ ᱛᱤ ᱨᱮ ᱠᱟᱹᱴᱩᱵ ᱵᱟᱹᱱᱩᱜ ᱠᱚ ᱨᱮᱦᱚᱸ ᱛᱟᱵᱚ ᱤᱧ ᱠᱷᱚᱱ ᱰᱷᱮᱨ ᱮ ᱠᱟᱹᱢᱤᱭᱟ᱾ ᱪᱤᱨᱟᱹ ᱜᱚᱫ ᱠᱮᱜᱼᱟ᱾ ᱪᱮᱫ ᱱᱟᱦᱟᱜ ᱵᱚ ᱯᱟᱹᱴᱤᱭᱟ, ᱯᱟᱛᱲᱟ ᱪᱮ ᱯᱷᱩᱲᱩᱜ? ᱯᱷᱩᱲᱩᱜ᱾ ᱯᱷᱩᱲᱩᱜ ᱜᱮ ᱞᱮᱴᱚ ᱡᱚᱢ ᱵᱟᱠᱷᱨᱟ᱾ ᱨᱚᱡᱚ ᱞᱮᱴᱚ᱾ ᱨᱚᱡᱚ ᱠᱚ ᱥᱮᱴᱮᱨᱚᱜ ᱠᱟᱱ ᱫᱚ, ᱨᱚᱡᱚ ᱛᱟᱵᱚ ᱥᱮᱴᱮᱨᱚᱜ ᱠᱟᱱ ᱫᱚ, ᱯᱟᱛᱲᱟ ᱠᱚ ᱱᱟᱦᱟᱜ ᱞᱮ ᱯᱟᱹᱴᱤ ᱫᱚ, ᱯᱟᱛᱲᱟ ᱯᱤᱴᱷᱟᱹ ᱫᱚ ᱱᱟᱦᱟᱜ ᱞᱮ, ᱟᱨ ᱞᱮᱴᱚ ᱠᱚ ᱱᱟᱦᱟᱜ ᱞᱮ ᱡᱚᱢ ᱫᱚ ᱯᱷᱩᱲᱩᱜ ᱨᱮ, ᱚᱱᱟ ᱵᱟᱠᱷᱨᱟ ᱪᱟᱨᱮᱡᱮᱜᱼᱟ ᱵᱚ ᱪᱮᱛᱞᱟᱝ᱾ ᱡᱚᱛᱚ ᱫᱷᱟᱣ ᱜᱮ ᱪᱟᱨᱮᱡᱟᱭ ᱛᱟᱞᱮ᱾ ᱚᱱᱟ ᱠᱚᱫᱚ ᱥᱤᱛᱩᱝ ᱵᱮᱲᱟ ᱫᱚ ᱟᱡ ᱫᱚ ᱵᱟᱭ ᱡᱤᱨᱟᱹᱣ ᱵᱟᱲᱟᱜᱼᱟ᱾ ᱱᱚᱜᱼᱚᱭ ᱱᱚᱝᱠᱟ ᱠᱩᱴᱩᱨ ᱠᱩᱴᱩᱨ ᱥᱮᱫᱟᱭ ᱵᱩᱲᱦᱤ ᱞᱮᱠᱟᱭ ᱪᱷᱩᱴᱟᱹᱣ ᱠᱚᱜᱼᱟ᱾ ᱵᱟᱪᱮ ᱫᱚ᱾ ᱛᱤ ᱠᱚᱨᱮ ᱵᱟᱢ ᱵᱟᱡᱟᱜ ᱛᱮ? ᱵᱟᱝᱟ᱾ ᱥᱟᱹᱨᱤ? ᱛᱤᱱᱟᱹᱜ ᱥᱟᱞ ᱨᱮ ᱮᱠᱥᱯᱮᱨᱤᱭᱮᱱᱥ ᱢᱮᱱᱟᱜᱼᱟ ᱛᱟᱢ? 25 ᱪᱮ 20? 25᱾ 25᱾ ᱦᱟᱲᱟᱢᱵᱟ ᱦᱚᱸ ᱜᱤᱛᱤᱡ ᱵᱟᱭ ᱴᱟᱨᱦᱟᱜ ᱠᱟᱱᱟ, ᱠᱚᱭᱚᱜ ᱵᱟᱲᱟᱭᱮᱫᱼᱟ ᱜᱟᱹᱴᱤ ᱦᱟᱲᱟᱢ ᱞᱮᱠᱟ ᱦᱟᱱᱛᱮ ᱱᱟᱛᱮ᱾ ᱱᱩᱠᱤᱱ ᱦᱚᱸ ᱱᱚᱛᱮ ᱨᱮ ᱢᱮᱱᱟᱜ ᱠᱤᱱᱟ, ᱠᱷᱟᱹᱞᱤ ᱰᱟᱴᱟ ᱦᱟᱹᱥᱩ ᱛᱮ ᱵᱟᱨᱚ ᱠᱤᱱ ᱵᱟᱡᱟᱜ ᱠᱟᱱᱟ ᱟᱯᱟ ᱦᱚᱯᱚᱱ᱾ ᱛᱟᱨᱟ ᱪᱚᱠᱳᱞᱮᱴ ᱡᱚᱢᱟᱢ ᱪᱮ ᱵᱟ? ᱦᱚᱯᱚᱱ ᱢᱟᱹᱝᱠᱤ? ᱵᱟᱝᱜᱮ? ᱟᱨᱦᱚᱸ? ᱟᱨᱦᱚᱸ ᱵᱟᱹᱧ ᱢᱮᱱᱟ, ᱪᱩᱯ᱾ ᱪᱮᱫ ᱦᱚᱸ ᱵᱟᱹᱧ ᱢᱮᱱᱟ᱾ ᱟᱨ ᱦᱟᱱᱛᱮ ᱨᱮ ᱟᱭᱳ ᱫᱚᱭ ᱡᱤᱨᱟᱹᱣ ᱠᱟᱱᱟ᱾ ᱟᱨ ᱥᱤᱠᱩᱨᱤᱴᱤ ᱦᱚᱸ ᱛᱟᱞᱮ ᱱᱤᱛᱚᱝ ᱫᱚ ᱪᱷᱩᱴᱤ ᱞᱮ ᱮᱢ ᱧᱚᱜ ᱟᱠᱟᱫᱮᱭᱟ᱾ ᱱᱤᱛᱚᱝ ᱦᱚᱸ ᱩᱱᱤ ᱨᱮᱥᱴ ᱨᱮ ᱢᱮᱱᱟᱭᱟ᱾ ᱥᱚᱠᱛᱚ ᱦᱟᱹᱥᱩ ᱵᱟᱵᱟ᱾ ᱚᱠᱟ ᱞᱮ ᱦᱚᱪᱚᱭᱮᱫ ᱢᱮᱭᱟ? ᱰᱟᱴᱟ ᱨᱮ? ᱪᱚᱠᱞᱮᱴ ᱡᱚᱢ ᱞᱮᱠᱷᱟᱱ ᱪᱟᱵᱟᱜᱼᱟ, ᱦᱳᱭ? ᱵᱟᱝᱜᱮ᱾ ᱵᱟᱝᱜᱮ ᱪᱮ? ᱦᱟᱱ ᱢᱟ ᱱᱟᱹᱨᱲᱤ ᱛᱟᱢ ᱦᱩᱰᱤᱧ ᱜᱮᱭᱟ, ᱵᱟᱢ ᱩᱫ ᱫᱟᱲᱮᱭᱟᱜ ᱠᱟᱱᱟ, ᱦᱮᱸ ᱪᱮ? ᱨᱟᱱ ᱜᱮ ᱛᱟᱵᱚ ᱵᱟᱭ ᱡᱚᱡᱚᱢ ᱠᱟᱱᱟ᱾ ᱟᱨ ᱪᱮᱫ ᱢᱮᱱᱟ ᱵᱚ ᱢᱟ? ᱱᱤᱭᱟᱹ ᱫᱷᱟᱣ ᱫᱚ ᱱᱟᱦᱟᱜ ᱛᱟᱵᱚ ᱢᱚᱴᱤ ᱱᱟᱦᱟᱜ ᱞᱮ ᱡᱟᱶᱟᱭᱮᱭᱟ, ᱦᱮᱸ ᱪᱮ ᱛᱟᱞᱟᱝ? ᱥᱟᱹᱨᱤ ᱪᱮ ᱵᱟᱝ? ᱵᱟᱝ? ᱵᱟᱢ ᱡᱟᱶᱟᱭᱟ? ᱡᱟᱶᱟᱭ ᱢᱮᱭᱟᱞᱮ᱾ ᱴᱷᱤᱞᱤ ᱠᱚᱞᱮ ᱠᱤᱨᱤᱧ ᱟᱢᱟ᱾ ᱴᱩᱠᱩᱡ ᱠᱚ᱾ ᱦᱳᱭ, ᱦᱳᱭ᱾ ᱜᱟᱹᱰᱤ ᱠᱚ ᱢᱮᱱᱟᱜᱼᱟ ᱛᱟᱠᱚ᱾ ᱦᱮᱞᱤᱠᱚᱯᱴᱟᱨ᱾ ᱵᱟᱢ ᱠᱩᱥᱤᱭᱟᱜᱼᱟ? ᱢᱮᱨᱚᱢ ᱜᱮᱢ ᱜᱩᱯᱤᱭᱟ ᱛᱚᱵᱮ? ᱵᱟᱭ ᱡᱟᱶᱟᱭᱚᱜᱼᱟ, ᱠᱮᱱᱥᱮᱞ ᱮᱱᱟ ᱱᱩᱭ ᱫᱚ᱾ ᱵᱟᱸᱫᱤᱭ ᱢᱮᱭᱟᱞᱮ ᱛᱚᱵᱮ᱾ ᱵᱟᱸᱫᱤ ᱠᱟᱢᱟᱞᱮ᱾ ᱵᱟᱸᱫᱤ ᱢᱮᱜᱮᱭᱟᱞᱮ, ᱵᱟᱢ ᱡᱟᱶᱟᱭᱚᱜ ᱠᱷᱟᱱ ᱵᱟᱸᱫᱤ ᱢᱮᱭᱟᱞᱮ᱾ ᱮ ᱵᱟ, ᱵᱚᱲ ᱯᱮᱴᱮ ᱨᱮᱵᱤᱱ ᱵᱟᱸᱫᱤᱭᱮᱭᱟ ᱵᱚ, ᱦᱳᱭ᱾ ᱦᱮᱸ ᱵᱟᱝ? ᱵᱟᱹᱵᱩ ᱱᱟᱦᱟᱜ ᱵᱚᱲᱮ ᱯᱮᱴᱮᱨᱟ ᱟᱨ ᱱᱟᱦᱟᱜ ᱞᱮ ᱵᱟᱸᱫᱤ ᱢᱮᱭᱟ, ᱦᱮᱸ ᱪᱮ? ᱟᱢ ᱞᱮᱠᱟᱜᱮ ᱢᱟᱨᱟᱝ ᱫᱷᱟᱨᱟ ᱱᱟᱦᱟᱜ ᱞᱮ ᱵᱟᱸᱫᱤ ᱠᱟᱢᱟ᱾ ᱥᱚᱲᱚᱠ ᱦᱚᱸ ᱚᱱᱠᱟ ᱞᱚᱞᱚ ᱟᱠᱟᱱᱟ, ᱠᱷᱟᱹᱞᱤ ᱠᱟᱴᱟ ᱛᱮ ᱛᱟᱲᱟᱢ ᱵᱟᱢ ᱫᱟᱲᱮᱭᱟᱜᱼᱟ ᱯᱩᱨᱟᱹ᱾ ᱟᱨ ᱯᱤᱪᱩ ᱨᱮᱭᱟᱜ ᱞᱚᱞᱚ, ᱟᱨ ᱚᱲᱟᱜ ᱥᱟᱹᱲᱤᱢ ᱠᱚᱨᱮᱱᱟᱜ ᱞᱚᱞᱚ, ᱟᱨ ᱨᱟᱪᱟ ᱢᱟ ᱰᱷᱚᱲᱮ ᱟᱠᱟᱱᱟ, ᱠᱚᱝᱠᱨᱤᱴ ᱟᱠᱟᱱᱟ, ᱚᱱᱟ ᱨᱮᱭᱟᱜ ᱞᱚᱞᱚ ᱚᱲᱟᱜ ᱯᱩᱨᱟᱹ ᱵᱚᱞᱚᱱ ᱠᱟᱱᱟ ᱯᱩᱨᱟᱹ, ᱚᱱᱟᱛᱮ ᱯᱩᱨᱟᱹ ᱟᱨᱦᱚᱸ ᱞᱚᱞᱚ ᱜᱮ ᱵᱩᱡᱷᱟᱹᱜ ᱠᱟᱱᱟ᱾ ᱱᱚᱣᱟ ᱠᱚᱨᱮ ᱫᱚ ᱵᱟᱭ ᱛᱟᱦᱮᱸ ᱠᱟᱱᱟ, ᱱᱚᱰᱮ ᱫᱚ ᱠᱤᱪᱷᱤ ᱨᱮᱦᱚᱸ ᱵᱮᱥ ᱵᱩᱡᱷᱟᱹᱜ ᱠᱟᱱᱟ᱾ ᱟᱨ ᱚᱲᱟᱜ ᱠᱚᱨᱮ ᱫᱚ ᱟᱹᱰᱤ ᱢᱩᱥᱠᱤᱞ ᱵᱩᱡᱷᱟᱹᱜ ᱠᱟᱱᱟ᱾ ᱪᱟᱹᱞᱩ ᱫᱚ ᱪᱟᱹᱞᱩ ᱟᱠᱟᱱᱟ ᱠᱩᱞᱟᱨ, ᱟᱨ ᱯᱷᱮᱱ ᱛᱮᱢᱟ ᱞᱚᱞᱚ ᱜᱮ ᱟᱬᱜᱚᱱ ᱠᱟᱱᱟ ᱪᱮᱛᱟᱱ ᱠᱷᱚᱱ, ᱚᱱᱟᱛᱮ ᱱᱤᱛᱚᱜ ᱫᱚ ᱠᱩᱞᱟᱨ ᱠᱤᱱ ᱪᱟᱹᱞᱩ ᱟᱠᱟᱫᱼᱟ, ᱢᱤᱱᱤ ᱠᱩᱞᱟᱨ᱾ ᱟᱨ ᱵᱟᱹᱵᱩᱣᱟᱜ ᱚᱵᱚᱥᱛᱷᱟ ᱫᱚ ᱯᱩᱨᱟᱹ ᱠᱨᱤᱴᱤᱠᱟᱞ ᱜᱮᱭᱟ ᱰᱟᱴᱟ ᱦᱟᱹᱥᱩ ᱛᱮ᱾ ᱟᱨ ᱚᱠᱚᱭ ᱠᱚ ᱛᱟᱵᱚ ᱚᱱᱠᱟ ᱨᱟᱱ ᱠᱚ ᱵᱟᱰᱟᱭ ᱠᱷᱟᱱ ᱯᱮ, ᱰᱟᱴᱟ ᱦᱟᱹᱥᱩ ᱨᱟᱱ ᱠᱚ, ᱠᱚᱢᱮᱱᱴ ᱠᱟᱛᱮᱱ ᱞᱟᱹᱭ ᱨᱩᱣᱟᱹᱲ ᱯᱮ᱾ ᱡᱟᱦᱟᱸ ᱛᱤᱱᱟᱹᱜ ᱥᱟᱺᱜᱤᱧ ᱨᱮᱦᱚᱸ ᱪᱟᱞᱟᱜ ᱟᱞᱮ, ᱚᱠᱚᱭ ᱠᱚ ᱛᱟᱵᱚ ᱟᱫᱷᱟ ᱠᱚᱢᱟ ᱴᱩᱴᱠᱟᱹ ᱨᱟᱱ ᱠᱚᱠᱚ ᱵᱟᱰᱟᱭᱟ, ᱛᱚᱞ ᱨᱟᱱ ᱠᱚᱠᱚ ᱵᱟᱰᱟᱭᱟ᱾ ᱛᱚ ᱚᱠᱚᱭ ᱠᱚ ᱚᱱᱠᱟ ᱜᱮᱯᱮ ᱵᱟᱰᱟᱭ ᱠᱷᱟᱱ ᱦᱟᱸᱜ ᱱᱤᱦᱟᱹᱛ ᱠᱚᱢᱮᱱᱴ ᱠᱟᱛᱮᱱ ᱵᱟᱰᱟᱭ ᱦᱚᱪᱚ ᱞᱤᱧ ᱯᱮ᱾ ᱟᱨ ᱰᱚᱠᱴᱚᱨ ᱨᱟᱱ ᱠᱚᱢᱟ ᱴᱨᱟᱭ ᱵᱟᱲᱟ ᱠᱮᱫ ᱜᱮᱭᱟᱞᱤᱧ, ᱟᱫᱚ ᱨᱟᱱ ᱯᱟᱣᱟᱨ ᱛᱟᱦᱮᱱ ᱵᱷᱳᱨ ᱜᱮ ᱦᱟᱹᱥᱩ ᱠᱚᱢᱚᱜ ᱠᱟᱱᱟ, ᱛᱟᱨᱯᱚᱨᱮ ᱫᱚ ᱟᱨᱦᱚᱸ ᱚᱱᱠᱟ ᱜᱮ ᱦᱟᱹᱥᱩ ᱨᱩᱣᱟᱹᱲᱮ ᱠᱟᱱᱟ᱾ ᱟᱨ ᱥᱚᱠᱛᱚ ᱠᱚ ᱡᱚᱢ ᱟᱠᱟᱫᱮᱭᱟ ᱥᱮ, ᱟᱨ ᱱᱩᱭ ᱦᱚᱸᱠᱚ ᱡᱚᱢ ᱞᱮᱫᱮᱭᱟ᱾ ᱛᱚ ᱪᱟ ᱢᱮᱥᱮ᱾ ᱪᱟ ᱢᱮ᱾ ᱟᱪᱪᱷᱟ, ᱱᱚᱰᱮ ᱛᱷᱚᱲᱤ ᱠᱚ ᱡᱚᱢᱟ᱾ ᱵᱷᱤᱛᱟᱹᱨ ᱥᱮᱫ ᱪᱟ ᱢᱮ᱾ ᱫᱮᱠᱷᱟᱣ ᱧᱮᱞ ᱟᱠᱟᱫ ᱠᱚᱣᱟ ᱚᱸᱰᱮ ᱡᱮ᱾ ᱟᱢ ᱪᱟ ᱢᱮ, ᱟᱢ ᱮ ᱵᱟ᱾ ᱵᱟᱭ ᱪᱟᱦᱟᱜ ᱮ ᱵᱟ, ᱱᱚᱣᱟ ᱟᱞᱟᱝ ᱫᱚ ᱱᱚᱝᱠᱟᱢ ᱟ᱾ ᱵᱟᱭ ᱪᱟᱦᱟᱵ ᱫᱟᱲᱮᱭᱟᱜ ᱠᱟᱱᱟ ᱛᱟᱢ ᱦᱟᱹᱥᱩ ᱛᱮ ᱰᱟᱴᱟ ᱦᱚᱸ᱾ ᱟᱨ ᱯᱮᱱ ᱠᱤᱞᱟᱨ ᱠᱚ ᱟᱹᱰᱤ ᱜᱟᱱ ᱜᱮ ᱟᱹᱜᱩ ᱟᱠᱟᱫᱮᱭᱟᱞᱤᱧ᱾ ᱛᱚ ᱚᱱᱮ ᱨᱟᱱ ᱡᱚᱢ ᱟᱛᱮᱱ ᱠᱤᱪᱷᱤ ᱜᱷᱟᱹᱲᱤᱡ ᱵᱮᱥᱮ ᱵᱩᱡᱷᱟᱹᱣᱮᱫᱼᱟ, ᱦᱟᱹᱥᱩ ᱠᱚᱢᱚᱜ ᱠᱟᱱᱟ᱾ ᱟᱨ ᱡᱟᱹᱥᱛᱤ ᱯᱮᱱ ᱠᱤᱞᱟᱨ ᱠᱚ ᱮᱢᱟ ᱠᱚ ᱠᱷᱟᱱ ᱢᱟ ᱜᱤᱫᱽᱨᱟᱹ ᱠᱚ ᱟᱨ ᱢᱟᱨᱟᱝ ᱦᱚᱲ ᱨᱮᱦᱚᱸ ᱵᱟᱭ ᱵᱮᱥᱟ, ᱠᱤᱰᱱᱤ ᱩᱯᱨᱮ ᱤᱯᱷᱮᱠᱴᱚᱜᱼᱟ ᱚᱱᱟ ᱫᱚ᱾ ᱵᱮᱥ ᱵᱟᱝᱟ ᱡᱟᱹᱥᱛᱤ ᱡᱚᱢ ᱫᱚ ᱯᱮᱱ ᱠᱤᱞᱟᱨ ᱠᱚᱫᱚ ᱟᱨ ᱨᱟᱱ ᱠᱚᱦᱚᱸ᱾ ᱫᱤᱱ ᱰᱮᱞᱤ ᱡᱚᱢ ᱫᱚ ᱵᱮᱥ ᱵᱟᱝᱟ᱾ ᱚᱱᱟᱛᱮ ᱱᱟᱦᱟᱜ ᱟᱨ ᱦᱳᱢᱤᱭᱳᱯᱟᱛᱤ ᱦᱚᱸ ᱟᱹᱜᱩ ᱟᱠᱟᱫᱮᱭᱟᱞᱤᱧ, ᱚᱱᱟ ᱦᱚᱸ ᱪᱟᱹᱞᱩ ᱟᱠᱟᱱ ᱜᱮᱭᱟ᱾ ᱟᱫᱚ ᱚᱱᱟ ᱛᱟᱵᱚ ᱞᱟᱜᱟᱣ ᱯᱟᱲᱟᱜ ᱠᱟᱱᱟ ᱥᱮ, ᱚᱱᱟ ᱡᱚᱞᱚᱱ ᱠᱟᱱᱟ ᱚᱱᱟ ᱨᱟᱱ, ᱪᱟᱲᱪᱟᱲᱟᱣᱮ ᱠᱟᱱᱟ᱾ ᱮᱱᱠᱷᱟᱱ ᱜᱤᱫᱽᱨᱟᱹ ᱢᱟ ᱵᱟᱭ ᱥᱟᱦᱟᱣ ᱫᱟᱲᱮᱭᱟᱜᱼᱟ ᱥᱮ᱾ ᱛᱚ ᱟᱫᱷᱟ ᱫᱚ ᱛᱟᱵᱚ ᱛᱚᱞ ᱠᱚᱣᱟ ᱠᱚ ᱨᱟᱱ ᱠᱚ, ᱚᱱᱟ ᱨᱟᱱ ᱠᱚ ᱡᱩᱫᱤ ᱚᱠᱚᱭ ᱠᱚ ᱱᱚᱣᱟ ᱯᱮ ᱵᱷᱤᱰᱤᱭᱳ ᱧᱮᱧᱮᱞ ᱵᱷᱤᱛᱟᱹᱨ ᱠᱷᱚᱱ ᱢᱮᱱᱟᱜ ᱯᱮᱭᱟ ᱛᱟᱵᱚ, ᱱᱤᱦᱟᱹᱛ ᱱᱟᱦᱟᱜ ᱠᱚᱢᱮᱱᱴ ᱠᱟᱛᱮ ᱞᱟᱹᱭ ᱨᱩᱣᱟᱹᱲ ᱛᱟᱵᱚᱱ ᱯᱮ᱾ ᱛᱚᱞ ᱦᱚᱪᱚᱭᱮᱭᱟᱞᱤᱧ, ᱟᱹᱰᱤ ᱡᱳᱨᱮ ᱠᱚᱥᱴᱚᱜ ᱠᱟᱱᱟ᱾ ᱟᱨ ᱜᱤᱫᱽᱨᱟᱹ ᱛᱟᱵᱚ ᱵᱟᱭ ᱵᱩᱡᱷᱟᱹᱣ ᱞᱮᱱᱟ, ᱪᱚᱠᱞᱮᱴ ᱠᱚᱢᱟᱭ ᱡᱚᱢ ᱵᱟᱲᱟ ᱞᱮᱜᱼᱟ ᱫᱚᱠᱟᱱ ᱚᱲᱟᱜ ᱨᱮ᱾ ᱫᱚᱠᱟᱱ ᱢᱟ ᱢᱮᱱᱟᱜ ᱜᱮᱭᱟ, ᱵᱚᱞᱚᱱᱟᱭ, ᱪᱩᱯᱩᱫ ᱚᱰᱚᱠᱟᱭ, ᱡᱚᱢᱟᱭ, ᱟᱨ ᱚᱠᱚᱭ ᱵᱟᱰᱟᱭᱟ ᱱᱟᱦᱟᱜ ᱩᱱᱟᱹᱜ ᱡᱳᱨᱮ ᱢᱩᱥᱠᱤᱞᱚᱜᱼᱟ ᱢᱮᱱᱛᱮ᱾ ᱢᱟᱱᱟ ᱠᱟᱛᱷᱟ ᱢᱟ ᱜᱤᱫᱽᱨᱟᱹ ᱦᱚᱸ ᱵᱟᱠᱚ ᱟᱸᱡᱚᱢ ᱜᱮᱭᱟ᱾ ᱵᱟᱠᱚ ᱟᱸᱡᱚᱢ ᱜᱮᱭᱟ, ᱢᱟᱱᱟ ᱢᱟᱞᱤᱧ ᱢᱟᱱᱟᱭ ᱜᱮᱭᱟ, ᱟᱨ ᱵᱟᱢ ᱡᱚᱢ ᱦᱚᱪᱚᱣᱟᱭ ᱛᱮᱦᱚᱸ ᱨᱟᱜᱟᱭ᱾ ᱟᱨ ᱱᱤᱛᱚᱜ ᱛᱟᱵᱚ ᱠᱚᱥᱴᱚᱜ ᱠᱟᱱᱟᱭ, ᱨᱟᱜᱮᱜᱼᱟᱭ, ᱥᱤᱧ ᱧᱤᱫᱟᱹ ᱡᱟᱹᱯᱤᱫ ᱵᱟᱭ ᱫᱟᱲᱮᱭᱟᱜ ᱠᱟᱱᱟ ᱰᱟᱴᱟ ᱦᱟᱹᱥᱩ ᱛᱮ᱾ ᱟᱨ ᱵᱟᱹᱵᱩᱭᱤᱡ ᱵᱟᱵᱟ ᱦᱚᱸ ᱚᱱᱠᱟ ᱜᱮ ᱠᱚᱥᱴᱚ ᱞᱮᱱᱟ, ᱟᱨ ᱱᱤᱛᱚᱝ ᱵᱟᱹᱵᱩ ᱦᱚᱸ᱾ ᱚᱱᱟ ᱟᱡᱟᱜ ᱵᱚᱛᱚᱨ ᱛᱮᱜᱮ ᱜᱚᱡ ᱵᱟᱵᱟᱣᱟᱜ ᱡᱚᱞᱚᱱ ᱵᱚᱛᱚᱨ ᱛᱮᱜᱮ ᱤᱧ ᱫᱚ ᱢᱟᱱᱟᱭ ᱠᱟᱱ ᱛᱟᱦᱮᱱ ᱜᱤᱧ ᱪᱚᱠᱞᱮᱴ ᱡᱚᱢ ᱠᱚ᱾ ᱜᱤᱫᱽᱨᱟᱹ ᱟᱸᱡᱚᱢᱟᱭ ᱛᱚᱵᱮ ᱛᱚ᱾ ᱱᱤᱛᱚᱜ ᱫᱚ ᱱᱚᱝᱠᱟ ᱚᱵᱚᱥᱛᱟ ᱫᱚ᱾ ᱟᱨ ᱪᱮᱫ ᱤᱧ ᱢᱮᱱᱟ, ᱤᱧ ᱢᱟ ᱛᱚ ᱵᱟᱠᱚ ᱡᱚᱢ ᱵᱟᱲᱟ ᱟᱠᱟᱫᱤᱧᱟ, ᱡᱟᱦᱟᱸ ᱡᱟᱸᱵᱷᱮ ᱠᱚ ᱚᱢᱚᱱ ᱦᱚᱪᱚᱜ ᱜᱮ ᱦᱟᱹᱥᱩ ᱟᱠᱟᱫᱤᱧᱟ, ᱟᱨ ᱵᱟᱠᱷᱟᱱ ᱰᱟᱴᱟ ᱦᱟᱹᱥᱩ ᱨᱮᱭᱟᱜ ᱡᱚᱞᱚᱱ ᱠᱚᱫᱚ ᱵᱟᱹᱧ ᱧᱟᱢ ᱟᱠᱟᱫᱼᱟ ᱟᱨ ᱟᱞᱚᱧ ᱧᱟᱢ ᱢᱟ᱾ ᱟᱫᱚ ᱱᱩᱠᱤᱱ ᱜᱮ ᱰᱷᱮᱨ ᱠᱤᱱ ᱠᱚᱥᱴᱚᱜ ᱠᱟᱱᱟ, ᱚᱱᱟ ᱤᱫᱤ ᱛᱮ ᱱᱟᱜ ᱤᱧ ᱢᱮᱛᱟ ᱯᱮ ᱠᱟᱱᱟ, ᱚᱠᱚᱭ ᱠᱚ ᱨᱟᱱ ᱯᱮ ᱵᱟᱰᱟᱭ ᱠᱷᱟᱱ ᱦᱟᱸᱜ ᱱᱤᱦᱟᱹᱛᱤ, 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 ᱱᱤᱦᱟᱹᱛᱤ ᱜᱮ ᱠᱚᱢᱮᱱᱴ ᱠᱟᱛᱮ ᱞᱟᱹᱭ ᱨᱩᱣᱟᱹᱲ ᱯᱮ᱾ ᱱᱤᱛᱚᱝ ᱜᱮ ᱛᱟᱵᱚ ᱡᱚᱜ ᱥᱟᱯᱷᱟ ᱞᱮᱱᱟ ᱨᱟᱪᱟ, ᱟᱨ ᱱᱤᱛᱚᱝ ᱜᱮ ᱚᱡᱽᱨᱟᱭᱮᱱᱟ᱾ ᱥᱤᱢ ᱠᱚ ᱵᱚᱞᱚᱭᱮᱱᱟ ᱢᱤᱫ ᱨᱟᱪᱟ, ᱟᱨ ᱧᱮᱞ ᱯᱮ ᱯᱚᱠᱟᱣ ᱠᱟᱜᱼᱟ ᱠᱚ ᱯᱩᱨᱟᱹ ᱚᱡᱽᱨᱟ᱾ ᱡᱟᱦᱟᱸ ᱛᱤᱱᱟᱹᱜ ᱥᱩᱥᱟᱹᱨ ᱛᱟᱦᱮᱸ ᱥᱟᱱᱟᱢ ᱨᱮᱦᱚᱸ ᱵᱟᱢ ᱛᱟᱦᱮᱸ ᱫᱟᱲᱮᱭᱟᱜᱼᱟ᱾ ᱚᱱᱟᱛᱮ ᱱᱤᱛᱚᱜ ᱫᱚ ᱪᱟᱨᱟ ᱞᱮ ᱮᱢ ᱧᱚᱜ ᱟᱠᱚ ᱠᱟᱱᱟ ᱵᱟᱲᱜᱮ ᱥᱮᱫ ᱨᱮ ᱡᱚᱛᱚ ᱞᱟᱜᱟ ᱚᱰᱚᱠ ᱠᱟᱛᱮᱫ᱾ ᱜᱮᱰᱮ ᱠᱚ, ᱥᱤᱢ ᱠᱚ, ᱢᱮᱨᱚᱢ ᱠᱚ ᱢᱤᱫ ᱫᱷᱟᱣ ᱛᱮ᱾ ᱟᱫᱷᱟ ᱫᱚ ᱵᱟᱠᱚ ᱚᱰᱚᱠ ᱟᱠᱟᱱ ᱜᱮᱭᱟ ᱡᱟᱹᱞᱩᱣᱟᱹ ᱛᱮ᱾ ᱚᱠᱚᱢ ᱨᱩᱣᱟᱹᱲ ᱠᱟᱱᱟ? ᱦᱮᱞᱤᱠᱚᱯᱴᱟᱨ ᱥᱤᱢ᱾ ᱜᱮᱰᱮ ᱠᱚ, ᱥᱤᱢ ᱠᱚ ᱡᱚᱛᱚ ᱢᱤᱫ ᱴᱷᱮᱱ ᱞᱮ ᱮᱢ ᱟᱠᱟᱫ ᱠᱚᱣᱟ᱾ ᱠᱚᱢ ᱫᱷᱟᱨᱟ ᱜᱮᱭᱟ ᱠᱚ ᱛᱟᱵᱚ, ᱵᱟᱞᱮ ᱵᱟᱹᱰ ᱫᱟᱲᱮᱭᱟᱠᱚ ᱠᱟᱱᱟ᱾ ᱦᱚᱯᱚᱱᱮᱫ ᱠᱚᱣᱟ ᱠᱚ ᱟᱨ ᱠᱚ ᱜᱚᱡ ᱦᱚᱪᱚᱭᱮᱫ ᱠᱚᱣᱟ᱾ ᱱᱚᱣᱟ ᱠᱚᱨᱮ ᱠᱚ ᱪᱟᱹᱰᱩ ᱜᱩᱡᱩᱜ ᱠᱟᱱᱟ, ᱱᱚᱣᱟ ᱠᱚᱨᱮ᱾ ᱟᱨ ᱱᱩᱭ ᱛᱟᱵᱚ ᱦᱚᱯᱚᱱ ᱢᱟᱹᱭ, ᱯᱟᱹᱨᱠᱟᱹᱜ ᱠᱟᱱᱟᱢ ᱪᱮ ᱵᱟᱝ? ᱵᱟᱦᱟ ᱢᱟᱹᱭ ᱫᱚ, ᱦᱳᱭ, ᱵᱟᱦᱟ ᱢᱟᱹᱭ ᱵᱚ ᱧᱩᱛᱩᱢᱮᱭᱟ᱾ ᱱᱩᱭ ᱫᱚ ᱵᱟᱦᱟ ᱠᱤᱨᱤᱧ ᱯᱚᱭᱥᱟ ᱛᱮ ᱠᱤᱨᱤᱧ ᱟᱠᱟᱫᱮ ᱫᱚᱵᱚ᱾ ᱵᱟᱦᱟ ᱢᱟᱹᱭ, ᱮ ᱵᱟᱦᱟ ᱢᱟᱹᱭ, ᱵᱟᱲᱮ ᱥᱟᱠᱟᱢ ᱞᱮ ᱟᱭᱴᱚᱢ ᱟᱠᱟᱫᱮᱭᱟ᱾ ᱟᱭᱴᱚᱢ ᱫᱚ, ᱛᱮᱦᱮᱧ ᱟᱭᱴᱚᱢ ᱫᱚᱞᱮ ᱮᱢ ᱟᱠᱟᱫᱮᱭᱟ ᱵᱟᱲᱮ ᱥᱟᱠᱟᱢ᱾ ᱟᱨ ᱥᱟᱨᱡᱚᱢ ᱠᱚᱫᱚ ᱛᱟᱵᱚ ᱵᱟᱭ ᱡᱚᱡᱚᱢ ᱠᱟᱱᱟ᱾ ᱟᱨ ᱯᱟᱲ ᱞᱮ ᱤᱫᱤ ᱦᱚᱴᱚ ᱞᱮᱫᱮᱭᱟ, ᱚᱸᱰᱮ ᱦᱚᱸ ᱮᱠᱞᱟᱭᱮᱱᱟ, ᱚᱸᱰᱮᱱᱟᱜ ᱜᱷᱟᱥ ᱡᱚᱢ ᱮᱠᱞᱟᱭᱮᱱᱟᱭ᱾ ᱱᱚᱜᱼᱚ ᱱᱚᱰᱮ ᱫᱚᱠᱚ ᱯᱟᱜᱽᱨᱟ ᱞᱮᱫᱮᱭᱟ ᱯᱟᱞᱮᱱ᱾ ᱱᱚᱜᱼᱚ ᱱᱚᱰᱮ ᱞᱩᱛᱩᱨ ᱨᱮ ᱵᱷᱩᱜᱟᱹᱜ ᱟᱠᱟᱱᱟ ᱛᱟᱭ, ᱢᱤᱫ ᱯᱟᱥᱴᱟ ᱞᱩᱛᱩᱨ᱾ ᱪᱟᱢᱯᱟ ᱚᱫᱟ ᱠᱩᱲᱤ, ᱱᱚᱜᱼᱚᱭ ᱱᱚᱰᱮ, ᱱᱚᱜᱼᱚᱭ ᱱᱚᱣᱟ ᱞᱩᱛᱩᱨ ᱨᱮ ᱵᱷᱩᱜᱟᱹᱜ ᱟᱠᱟᱱᱟ᱾ ᱡᱟᱦᱟᱸ ᱵᱚᱥ ᱨᱮᱱᱟᱜ ᱵᱟᱦᱟ ᱞᱮ ᱟᱹᱠᱷᱨᱤᱧ ᱞᱮᱜᱼᱟ, ᱩᱱᱤ, ᱚᱱᱟ ᱢᱟᱯᱮ ᱵᱟᱰᱟᱭ ᱜᱮᱭᱟ ᱛᱟᱵᱚ, ᱩᱱᱤ ᱢᱟᱭ ᱜᱚᱡ ᱮᱱᱟ᱾ ᱛᱚ ᱟᱞᱮ ᱵᱷᱟᱹᱵᱤ ᱠᱮᱜᱼᱟ ᱞᱮ ᱠᱤᱨᱤᱧ ᱠᱟᱭᱟ ᱵᱚ ᱢᱤᱫᱴᱟᱝ ᱢᱮᱨᱚᱢ, ᱩᱭᱦᱟᱹᱨ ᱨᱮᱦᱚᱸ ᱵᱚ ᱩᱭᱦᱟᱹᱨᱮᱭᱟ, ᱵᱟᱝ ᱱᱩᱭ ᱴᱷᱮᱱ ᱵᱟᱦᱟ ᱵᱚ ᱟᱹᱠᱷᱨᱤᱧ ᱞᱮᱜᱼᱟ, ᱚᱱᱟ ᱯᱩᱭᱥᱟᱹ ᱛᱮᱵᱚ ᱠᱤᱨᱤᱧ ᱞᱮᱫᱮᱭᱟ ᱱᱩᱭ ᱢᱮᱨᱚᱢ ᱫᱚ᱾ ᱟᱨ ᱯᱩᱭᱥᱟᱹ ᱫᱚ ᱛᱟᱵᱚ, ᱯᱩᱭᱥᱟᱹ ᱴᱟᱠᱟ ᱫᱚ ᱵᱟᱭ ᱛᱟᱦᱮᱱ ᱜᱮᱭᱟ᱾ ᱚᱱᱟ ᱯᱩᱭᱥᱟᱹ ᱦᱚᱸ ᱦᱩᱱᱟᱹᱝ ᱪᱮᱫ ᱠᱚ ᱠᱤᱨᱤᱧ ᱠᱟᱜ ᱠᱷᱟᱱ, ᱠᱤᱨᱤᱧ ᱠᱮᱫ ᱠᱷᱟᱱ ᱞᱮ ᱦᱩᱱᱟᱹᱝ ᱪᱮᱫ ᱡᱚᱢ ᱠᱚᱛᱮ ᱪᱟᱵᱟ ᱠᱚᱜ ᱜᱮᱭᱟ ᱦᱩᱱᱟᱹᱝ᱾ ᱚᱱᱟᱛᱮ ᱵᱮᱥᱟᱜ ᱞᱮ ᱩᱭᱦᱟᱹᱨ ᱧᱚᱜ ᱠᱮᱜᱼᱟ ᱛᱟᱵᱚ, ᱢᱮᱱ ᱠᱮᱜᱼᱟ ᱞᱮ ᱡᱮ ᱢᱮᱨᱚᱢ ᱜᱮᱵᱚ ᱠᱤᱨᱤᱧᱟ, ᱩᱱᱤ ᱫᱚ ᱦᱚᱯᱚᱱ ᱠᱚᱣᱟᱭ, ᱟᱡᱨᱮᱱ ᱦᱚᱯᱚᱱ ᱠᱚ ᱧᱮᱞ ᱟᱛᱮᱱ ᱦᱚᱸᱵᱚ ᱩᱭᱦᱟᱹᱨᱟ, ᱱᱩᱭ ᱧᱮᱞ ᱟᱛᱮᱱ ᱦᱚᱸᱵᱚ ᱩᱭᱦᱟᱹᱨᱟ ᱡᱮ ᱵᱟᱝᱟ, ᱚᱱᱟ ᱫᱚ ᱵᱟᱦᱟ ᱟᱹᱠᱷᱨᱤᱧ ᱞᱮᱜᱼᱟ ᱵᱚ ᱩᱱᱤ ᱴᱷᱮᱱ, ᱚᱱᱟ ᱯᱩᱭᱥᱟᱹ ᱛᱮᱵᱚ ᱠᱤᱨᱤᱧ ᱟᱠᱟᱫᱮᱭᱟ᱾ ᱛᱚ ᱚᱱᱟ ᱢᱚᱱᱮ ᱟᱛᱮᱱ ᱱᱟᱦᱟᱜ ᱠᱤᱨᱤᱧ ᱠᱮᱫᱮᱭᱟᱞᱮ ᱛᱟᱵᱚ ᱢᱮᱨᱚᱢ ᱫᱚ᱾ ᱟᱨ ᱱᱤᱭᱟᱹ ᱫᱷᱟᱣ ᱫᱚ ᱱᱟᱦᱟᱜ ᱟᱹᱠᱷᱨᱤᱧᱟᱞᱮ ᱪᱮ ᱵᱟᱝᱟ, ᱤᱧ ᱫᱚ ᱪᱚᱝ ᱦᱟᱯᱮ ᱟᱹᱣᱨᱤ ᱞᱮ ᱮᱦᱚᱵ ᱨᱩᱣᱟᱹᱲᱟ᱾ ᱩᱱᱟᱹᱜ ᱤᱱᱴᱟᱨᱮᱥᱴ ᱵᱟᱭ ᱵᱩᱡᱷᱟᱹᱜ ᱠᱟᱱᱟ ᱛᱟᱵᱚ᱾ ᱩᱱᱤ ᱫᱚ ᱛᱟᱦᱮᱱ ᱟᱹᱰᱤ ᱠᱩᱥᱤ ᱠᱩᱥᱤ ᱛᱮ ᱦᱟᱛᱟᱣᱟᱭ ᱥᱮ ᱛᱟᱦᱮᱱ ᱵᱟᱦᱟ ᱠᱚ᱾ ᱟᱨ ᱱᱩᱠᱩ ᱱᱟᱣᱟ ᱰᱟᱭᱵᱚᱨ ᱠᱚ ᱫᱚᱦᱚ ᱟᱠᱟᱫ ᱠᱚᱣᱟ ᱵᱚᱥ ᱨᱮ, ᱟᱨ ᱮᱢᱚᱜ ᱟᱠᱚ ᱵᱟᱠᱚ ᱮᱢᱚᱜᱼᱟ ᱯᱩᱭᱥᱟᱹ ᱠᱚ, ᱟᱨ ᱦᱟᱛᱟᱣᱟ ᱠᱚ ᱵᱟᱠᱚ ᱦᱟᱛᱟᱣᱟ, ᱟᱹᱞᱤᱧ ᱱᱟᱦᱟᱜ ᱟᱹᱣᱨᱤ ᱱᱟᱦᱟᱜ ᱞᱮ ᱵᱩᱡᱷᱟᱹᱣ ᱵᱩᱡᱷᱤ ᱵᱟᱲᱟᱭᱟ᱾ ᱟᱨ ᱡᱩᱫᱤ ᱦᱟᱛᱟᱣᱟ ᱠᱚ ᱢᱮᱱᱟ ᱠᱚ ᱱᱟᱦᱟᱜ, ᱮᱱᱠᱷᱟᱱ ᱫᱚ ᱱᱟᱦᱟᱜ ᱟᱨᱦᱚᱸ ᱜᱟᱞᱟᱝ ᱦᱩᱭᱩᱜᱼᱟ ᱵᱟᱦᱟ᱾ ᱯᱩᱭᱥᱟᱹ ᱴᱟᱠᱟ ᱫᱚ ᱛᱟᱵᱚ 1 ᱴᱟᱠᱟ 1 ᱴᱟᱠᱟ ᱛᱮᱜᱮ ᱫᱚᱦᱚ ᱡᱟᱣᱨᱟᱜᱼᱟ, ᱫᱚᱦᱚ ᱢᱚᱱᱮ ᱠᱷᱟᱱ ᱫᱚ᱾ ᱟᱨ ᱫᱚᱦᱚ ᱢᱚᱱᱮ ᱵᱟᱝᱠᱷᱟᱱ ᱫᱚ ᱛᱟᱵᱚ ᱢᱤᱫ ᱫᱤᱱ ᱨᱮ ᱦᱟᱡᱟᱨ ᱦᱟᱡᱟᱨᱮᱢ ᱤᱱᱠᱚᱢ ᱨᱮᱦᱚᱸ ᱵᱟᱢ ᱫᱚᱦᱚ ᱫᱟᱲᱮᱭᱟᱜᱼᱟ᱾ ᱚᱱᱠᱟ ᱜᱮ ᱛᱟᱵᱚ ᱱᱚᱣᱟ ᱦᱚᱸ 10 ᱴᱟᱠᱟ 10 ᱴᱟᱠᱟ ᱛᱮ ᱦᱟᱱᱮ 2500 ᱫᱚᱦᱚ ᱦᱩᱭ ᱞᱮᱱᱟ᱾ ᱟᱫᱷᱟ ᱫᱚ ᱮᱢ ᱠᱮᱜᱼᱟ ᱞᱤᱧ, ᱢᱮᱥᱟ ᱵᱟᱲᱟ ᱠᱟᱛᱮᱫ ᱠᱤᱨᱤᱧ ᱠᱮᱫᱮᱭᱟᱞᱮ᱾ ᱚᱱᱠᱟ ᱜᱮ ᱛᱟᱵᱚ ᱯᱩᱭᱥᱟᱹ ᱫᱚ, ᱡᱩᱫᱤ 10 ᱴᱟᱠᱟ, ᱡᱩᱫᱤ 100 ᱴᱟᱠᱟ ᱵᱚ ᱤᱱᱠᱚᱢᱟ, ᱮᱱᱠᱷᱟᱱ 10 ᱴᱟᱠᱟ 10 ᱴᱟᱠᱟ ᱦᱚᱸ ᱰᱮᱞᱤ ᱫᱚᱦᱚᱭ ᱨᱮᱦᱚᱸ ᱵᱚ ᱟᱹᱰᱤ ᱜᱟᱱ ᱫᱚᱦᱚᱜᱼᱟ᱾ ᱢᱤᱫ ᱫᱷᱟᱣ ᱛᱮ ᱟᱹᱰᱤ ᱜᱟᱱ ᱯᱩᱭᱥᱟᱹ ᱵᱚ ᱧᱮᱞ ᱧᱟᱢ ᱫᱟᱲᱮᱭᱟᱜᱼᱟ᱾ ᱛᱚ ᱥᱚᱧᱪᱚᱭ ᱫᱚ ᱛᱟᱵᱚ ᱚᱱᱮ ᱚᱱᱠᱟ ᱜᱮ 1 ᱴᱟᱠᱟ 1 ᱴᱟᱠᱟ ᱟᱛᱮᱱ ᱜᱮ ᱥᱚᱧᱪᱚᱭᱚᱜᱼᱟ, ᱟᱨ ᱵᱟᱝᱠᱷᱟᱱ ᱫᱚ ᱥᱚᱧᱪᱚᱭ ᱫᱚ ᱟᱹᱰᱤ ᱠᱚᱥᱴᱚ ᱜᱮᱭᱟ᱾ ᱟᱹᱰᱤ ᱠᱚᱢ ᱦᱚᱲ ᱩᱛᱟᱹᱨ ᱱᱟᱦᱟᱜ ᱠᱚ ᱥᱚᱧᱪᱚᱭ ᱫᱟᱲᱮᱭᱟᱜᱼᱟ᱾ ᱥᱤᱫᱷᱟᱹ ᱵᱮᱝᱠ ᱨᱮᱠᱚ ᱥᱚᱧᱪᱚᱭᱟ᱾ ᱚᱲᱟᱜ ᱨᱮᱦᱚᱸ ᱛᱟᱵᱚ ᱥᱚᱧᱪᱚᱭᱚᱜ ᱜᱮᱭᱟ, ᱥᱚᱧᱪᱚᱭ ᱢᱚᱱᱮ ᱠᱷᱟᱱ ᱫᱚ᱾ ᱟᱨ ᱥᱚᱧᱪᱚᱭ ᱢᱚᱱᱮ ᱵᱟᱝᱠᱷᱟᱱ ᱫᱚ ᱛᱟᱵᱚ ᱡᱟᱦᱟᱸ ᱛᱤᱱᱟᱹᱜ ᱢᱟᱨᱟᱝ, ᱢᱟᱱᱮ LIC ᱠᱚᱨᱮᱢ ᱫᱚᱦᱚᱭ ᱨᱮᱦᱚᱸ ᱵᱟᱭ ᱥᱚᱧᱪᱚᱭᱚᱜᱼᱟ, ᱟᱨ ᱵᱮᱝᱠ ᱠᱚᱨᱮ ᱫᱚᱦᱚ ᱨᱮᱦᱚᱸ ᱵᱟᱭ ᱥᱚᱧᱪᱚᱭᱚᱜᱼᱟ᱾ ᱟᱨ ᱥᱚᱧᱪᱚᱭ ᱠᱟᱜ ᱨᱮᱦᱚᱸ ᱚᱠᱟ ᱦᱤᱞᱳᱜ ᱪᱚ ᱪᱮᱫ ᱞᱮᱠᱟᱢ ᱫᱚᱨᱠᱟᱨ ᱜᱚᱫ ᱱᱟ, ᱚᱰᱚᱠ ᱜᱚᱫ ᱠᱮᱜᱼᱟᱢ᱾ ᱟᱨ ᱠᱮᱴᱮᱡ ᱫᱷᱟᱨᱟ ᱢᱚᱱᱮ ᱟᱛᱮᱱ ᱥᱚᱧᱪᱚᱭ ᱞᱮ ᱩᱛᱟᱹᱨ ᱯᱩᱭᱥᱟᱹ ᱴᱟᱠᱟ ᱠᱚᱫᱚ ᱥᱚᱧᱪᱚᱭᱚᱜᱼᱟ ᱛᱟᱵᱚ, ᱟᱨ ᱵᱟᱝᱠᱷᱟᱱ ᱫᱚ ᱵᱟᱭ ᱥᱚᱧᱪᱚᱭᱚᱜᱼᱟ᱾ ᱛᱮᱦᱮᱧ ᱟᱨ ᱱᱤᱛᱚᱝ ᱫᱚ ᱛᱟᱵᱚ ᱩᱛᱩ ᱦᱩᱭᱩᱜ ᱠᱟᱱᱟ, ᱟᱹᱭᱩᱵ ᱫᱟᱠᱟ ᱡᱚᱢ ᱵᱟᱠᱷᱨᱟ ᱩᱛᱩ᱾ ᱟᱨ ᱛᱮᱦᱮᱧᱟᱜ ᱟᱭᱴᱮᱢ ᱪᱮᱫ ᱠᱚ ᱦᱩᱭᱩᱜ ᱠᱟᱱᱟ ᱫᱮᱠᱷᱟᱣ ᱧᱚᱜ ᱟᱯᱮᱭᱟᱹᱧ᱾ ᱤᱧᱟᱹᱜ ᱟᱭᱴᱮᱢ ᱫᱚ ᱱᱟᱦᱟᱜ ᱱᱚᱜᱼᱚᱭ ᱯᱚᱴᱚᱲᱚ ᱯᱷᱨᱟᱭ ᱟᱠᱟᱫ ᱟᱹᱧ, ᱯᱚᱴᱚᱲᱚ ᱱᱟᱦᱟᱜ᱾ ᱟᱨ ᱱᱚᱣᱟ ᱫᱚ ᱟᱹᱞᱩ ᱛᱤᱠᱤ ᱠᱟᱱᱟ, ᱟᱹᱞᱩ ᱛᱤᱠᱤ᱾ ᱱᱚᱰᱮ ᱟᱫᱷᱟ ᱢᱮᱱᱟᱜᱼᱟ, ᱱᱚᱜᱼᱚᱭ ᱱᱚᱰᱮ ᱟᱫᱷᱟ᱾ ᱟᱨ ᱱᱚᱰᱮ ᱫᱚ ᱢᱮᱱᱟᱜᱼᱟ ᱪᱷᱳᱞᱟ, ᱠᱟᱵᱞᱤ ᱵᱩᱴᱩ᱾ ᱱᱚᱜᱼᱚᱭ ᱱᱚᱰᱮ ᱫᱚ ᱢᱚᱥᱞᱟ ᱯᱷᱨᱟᱭ ᱪᱟᱹᱞᱩ ᱟᱠᱟᱱᱟ᱾ ᱢᱚᱥᱞᱟ ᱯᱷᱨᱟᱭ ᱫᱚ ᱵᱟᱝ, ᱢᱚᱥᱞᱟ ᱠᱚᱥᱟ, ᱢᱟᱱᱮ ᱡᱟᱞᱟᱫ ᱠᱟᱱᱟ ᱠᱚ᱾ ᱟᱭᱴᱮᱢ ᱫᱚ ᱟᱹᱞᱩ, ᱯᱚᱴᱚᱲᱚ ᱟᱨ ᱢᱚᱴᱚᱨ ᱱᱟᱦᱟᱜ᱾ ᱫᱚ ᱟᱹᱰᱤ ᱠᱚᱥᱴᱚ ᱛᱮ ᱤᱥᱤᱱ ᱦᱩᱭᱩᱜ ᱠᱟᱱᱟ, ᱯᱩᱨᱟᱹ ᱪᱮᱛᱟᱱ ᱟᱡᱵᱮᱥᱴᱚᱨ ᱠᱟᱱᱟ ᱥᱮ, ᱯᱩᱨᱟᱹ ᱞᱚᱞᱚ ᱜᱮ ᱵᱩᱡᱷᱟᱹᱜ ᱠᱟᱱᱟ᱾ ᱩᱫᱽᱜᱟᱹᱨ ᱛᱮ ᱞᱚᱦᱚᱫ ᱪᱟᱵᱟ᱾ ᱞᱚᱜᱚᱱ ᱞᱚᱜᱚᱱ ᱤᱥᱤᱱ ᱟᱛᱮᱱ ᱚᱰᱚᱠ ᱦᱩᱭᱩᱜᱼᱟ ᱱᱚᱣᱟ ᱵᱚᱱᱫᱤ ᱠᱷᱚᱱ᱾